ᱵᱨᱤᱴᱮᱱ ᱨᱮᱱ ᱯᱨᱟᱭᱤᱢ ᱢᱤᱱᱤᱥᱴᱟᱨ ᱦᱩᱫᱟᱹ ᱞᱟᱹᱜᱤᱫ ᱛᱮ ᱡᱟᱦᱟᱸ ᱵᱟᱪᱷᱱᱟᱣ ᱦᱩᱭ ᱞᱮᱱ ᱛᱟᱦᱮᱸ ᱠᱟᱱᱟ, ᱚᱱᱟ ᱵᱟᱪᱷᱱᱟᱣ ᱨᱮ ᱡᱤᱛᱠᱟᱹᱨ ᱮᱱᱟᱭ ᱞᱤᱡ ᱴᱨᱟᱥ᱾ ᱠᱚᱱᱥᱟᱨᱵᱷᱮᱴᱤᱵᱷ ᱯᱟᱨᱴᱤ ᱨᱮᱱ ᱞᱤᱡ ᱴᱨᱟᱥ ᱛᱮᱦᱮᱧ ᱯᱤᱮᱢ ᱦᱩᱫᱟᱹ ᱨᱮᱱᱟᱜ ᱠᱤᱨᱤᱭᱟᱹᱭ ᱦᱟᱛᱟᱣᱟ ᱟᱨ ᱞᱤᱡ ᱴᱨᱟᱥ ᱵᱨᱤᱴᱮᱱ ᱨᱮᱱ ᱯᱤᱮᱢ ᱞᱮᱠᱟᱛᱮ ᱵᱳᱨᱤᱥ ᱡᱚᱱᱥᱚᱱᱟᱜ ᱴᱷᱟᱶ ᱮ ᱦᱟᱛᱟᱣᱟ᱾ ᱵᱨᱤᱴᱮᱱ ᱨᱮ ᱯᱨᱚᱫᱷᱟᱱ ᱢᱚᱱᱛᱨᱤ ᱵᱟᱪᱷᱱᱟᱣ ᱦᱩᱭᱮᱱ ᱛᱟᱭᱚᱢ ᱨᱩᱞᱤᱝ ᱠᱚᱱᱥᱟᱨᱵᱷᱮᱴᱤᱵᱷ ᱯᱟᱨᱴᱤ ᱨᱤᱱᱤᱡ ᱞᱤᱡ ᱴᱨᱟᱥ ᱡᱤᱛᱠᱟᱹᱨ ᱟᱠᱟᱱᱟᱭ᱾ ᱡᱤᱛᱠᱟᱹᱨ ᱛᱟᱭᱚᱢ ᱛᱤᱦᱤᱧ ᱯᱨᱚᱫᱷᱟᱱ ᱢᱚᱱᱛᱨᱤ ᱦᱩᱫᱟᱹ ᱨᱮᱭᱟᱜ ᱠᱤᱨᱟᱹᱭ ᱦᱟᱛᱟᱣᱟᱭ᱾ ᱞᱤᱡ ᱡᱤᱛᱠᱟᱹᱨ ᱮᱱ ᱛᱟᱭᱚᱢ ᱱᱤᱛᱚᱜ ᱟᱭᱟᱜ ᱥᱟᱢᱟᱝ ᱨᱮ ᱟᱹᱰᱤ ᱢᱟᱨᱟᱝ ᱢᱟᱨᱟᱝ ᱪᱩᱱᱚᱛᱤ ᱠᱚ ᱥᱟᱢᱟᱝ ᱨᱮ ᱢᱮᱱᱟᱜ ᱟᱠᱟᱫ ᱛᱟᱭᱟ᱾ ᱱᱤᱛ ᱫᱤᱥᱚᱢ ᱨᱮᱭᱟᱜ ᱢᱟᱱᱫᱤ, ᱢᱚᱦᱝᱜᱟᱭ ᱟᱨ ᱥᱟᱶ ᱥᱟᱶᱛᱮ ᱤᱱᱰᱟᱥᱴᱨᱤᱭᱟᱞ ᱮᱨᱤᱭᱟ ᱠᱚᱨᱮ ᱰᱮᱵᱷᱞᱚᱯᱢᱮᱱᱴ ᱨᱮᱭᱟᱜ ᱠᱟᱹᱢᱤ ᱤᱫᱤ ᱠᱟᱛᱮ ᱱᱤᱛᱚᱜ ᱟᱹᱰᱤ ᱜᱟᱱ ᱪᱩᱱᱚᱛᱤ ᱨᱮᱭᱟᱜ ᱥᱟᱢᱱᱟ ᱦᱩᱭ ᱟᱭᱟ᱾ ᱞᱤᱡ ᱟᱜ ᱡᱤᱛᱟᱹᱣ ᱥᱟᱶ ᱥᱟᱶᱛᱮ ᱱᱤᱛᱚᱜ ᱥᱟᱛᱛᱟ ᱵᱚᱫᱚᱞᱚᱜ ᱨᱮᱭᱟᱜ ᱦᱚᱸ ᱠᱟᱹᱢᱤ ᱦᱚᱨᱟ ᱮᱛᱚᱦᱚᱵ ᱟᱠᱟᱱᱟ᱾ 47 ᱵᱚᱪᱷᱚᱨ ᱨᱤᱱᱤᱡ ᱴᱨᱟᱥ ᱛᱤᱦᱤᱧ ᱠᱤᱥᱤᱝ ᱚᱯᱷ ᱦᱮᱰ ᱢᱤᱫ ᱠᱟᱹᱢᱤ ᱦᱚᱨᱟ ᱨᱮ ᱢᱚᱦᱟᱨᱟᱱᱤ ᱮᱞᱤᱡᱟᱵᱮᱛᱷ ᱥᱟᱶ ᱫᱚᱦᱲᱟ ᱛᱮᱭ ᱧᱟᱯᱟᱢᱟᱭ᱾ ᱩᱱᱤ ᱥᱟᱶᱛᱮ ᱟᱹᱰᱤ ᱜᱟᱱ ᱥᱴᱨᱟᱜᱚᱞ ᱨᱮ ᱟᱴᱚᱠ ᱞᱮᱱ ᱛᱟᱭᱚᱢ ᱯᱨᱚᱫᱷᱟᱱ ᱢᱚᱱᱛᱨᱤ ᱨᱮᱭᱟᱜ ᱦᱩᱫᱟᱹ ᱵᱟᱹᱜᱤ ᱛᱟᱭᱚᱢ ᱫᱟᱨᱟᱭ ᱠᱟᱱ ᱫᱤᱱ ᱨᱮ ᱵᱚᱨᱤᱥ ᱡᱚᱱᱥᱚᱱ ᱯᱨᱚᱫᱷᱟᱱ ᱢᱚᱱᱛᱨᱤ ᱦᱩᱭ ᱫᱟᱲᱮᱭᱟᱜᱼᱟᱭ᱾ ᱡᱚᱱᱥᱚᱱ ᱛᱤᱦᱤᱧ ᱢᱚᱦᱟᱨᱟᱱᱤ ᱮᱞᱤᱡᱟᱵᱮᱛᱷ ᱟᱡᱟᱜ ᱦᱩᱫᱟᱹ ᱪᱤᱴᱷᱤ ᱥᱟᱠᱟᱢᱮ ᱮᱢᱟᱭᱟ᱾ ᱱᱤᱭᱟᱹ ᱫᱷᱟᱣ ᱡᱟᱦᱟᱸ ᱥᱚᱨᱠᱟᱨ ᱵᱨᱤᱴᱮᱱ ᱨᱮ ᱛᱮᱭᱟᱨᱚᱜ ᱠᱟᱱᱟ, ᱱᱚᱣᱟ ᱨᱮ ᱯᱤᱮᱢ ᱞᱮᱠᱟᱛᱮ ᱡᱟᱦᱟᱸ ᱴᱨᱟᱥ ᱦᱩᱫᱟᱹᱭ ᱦᱟᱛᱟᱣ ᱫᱟᱭ, ᱩᱱᱤ ᱚᱱᱟ ᱫᱤᱥᱚᱢ ᱨᱤᱱᱤᱡ ᱯᱮ ᱟᱱᱟᱜ ᱛᱤᱨᱞᱟᱹ ᱦᱚᱯᱚᱱ ᱡᱟᱦᱟᱸᱭ ᱫᱚ ᱯᱨᱚᱫᱷᱟᱱ ᱢᱚᱱᱛᱨᱤ ᱵᱮᱱᱟᱜ ᱠᱟᱱᱟᱭ᱾ ᱵᱟᱲᱟᱭ ᱛᱮᱱᱟᱜ ᱠᱟᱛᱷᱟ ᱠᱟᱱᱟ ᱡᱮ ᱴᱨᱟᱥ ᱫᱚ ᱯᱮᱱᱮ ᱢᱟᱨᱮ ᱯᱨᱚᱫᱷᱟᱱ ᱢᱚᱱᱛᱨᱤ ᱠᱚ ᱥᱟᱶᱛᱮ ᱠᱟᱹᱢᱤ ᱟᱠᱟᱫ᱾ ᱰᱮᱵᱷᱤᱰ ᱠᱮᱢᱨᱚᱱ ᱩᱱᱤ ᱮᱱᱵᱷᱟᱭᱨᱚᱱᱢᱮᱱᱴ ᱥᱮᱠᱨᱮᱴᱟᱨᱤ ᱞᱮᱠᱟᱛᱮ ᱦᱚᱸ ᱦᱩᱫᱟᱹᱭ ᱮᱢ ᱠᱟᱫᱮ ᱛᱟᱦᱮᱱᱟᱭ ᱟᱨ ᱛᱷᱮᱨᱮᱥᱟ ᱨᱮ ᱡᱟᱥᱴᱤᱥ ᱥᱮᱠᱨᱮᱴᱟᱨᱤ ᱞᱮᱠᱟᱛᱮ ᱦᱚᱸ ᱠᱟᱹᱢᱤ ᱟᱠᱟᱫᱟᱭ᱾ ᱴᱨᱟᱥ ᱟᱜ ᱡᱤᱭᱚᱱ ᱪᱮᱛᱟᱱ ᱡᱩᱫᱤ ᱜᱟᱞᱚᱪ ᱞᱮᱠᱷᱟᱱ, ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾